ᱪᱮᱫ ᱵᱟᱠᱚ ᱢᱮᱱᱟ, ᱢᱩᱞᱩᱠ ᱠᱷᱚᱱ ᱠᱩᱱᱟᱹᱢᱤ ᱫᱷᱟᱹᱨᱤᱡ, ᱚᱱᱟ ᱫᱚ ᱵᱟᱝ ᱠᱟᱱᱟ᱾ ᱯᱷᱟᱹᱜᱩᱱ ᱵᱚᱸᱜᱟ ᱨᱮᱫᱚ ᱠᱩᱱᱟᱹᱢᱤ ᱠᱷᱚᱱ ᱟᱢᱟᱵᱟᱹᱥᱭᱟᱹ ᱫᱷᱟᱹᱨᱤᱡ ᱦᱚᱸ ᱥᱟᱹᱜᱩᱱ ᱜᱮᱭᱟ᱾ ᱱᱚᱣᱟ ᱯᱷᱟᱹᱜᱩᱱ ᱫᱚ ᱵᱚᱪᱷᱚᱨ ᱡᱟᱠ ᱜᱮ ᱥᱟᱹᱜᱩᱱ ᱜᱮ ᱛᱟᱦᱮᱱᱟ᱾ ᱯᱷᱟᱹᱜᱩᱱ ᱨᱮᱱᱟᱜ ᱢᱟᱱᱚᱛᱟᱱ ᱩᱫᱚᱭᱱᱟᱛᱷ ᱢᱟᱹᱡᱷᱤ ᱜᱚᱢᱠᱮ ᱛᱤᱠᱤᱱ, ᱱᱮᱣᱛᱟ ᱯᱮᱲᱟ ᱞᱟᱥᱮᱨ ᱦᱟᱛᱟᱝᱟᱱ ᱤᱧᱡᱤᱱᱤᱭᱟᱨ ᱥᱳᱢᱱᱟᱛᱷ ᱦᱟᱸᱥᱫᱟ, IAS, ᱟᱨ ᱥᱟᱨ ᱛᱤᱠᱤᱱ ᱦᱚᱸ IRS, ᱟᱨ ᱱᱮᱣᱛᱟ ᱯᱮᱲᱟ, ᱜᱩᱱᱟᱱ ᱱᱮᱣᱛᱟ ᱯᱮᱲᱟ ᱡᱤᱛᱮᱱᱫᱨᱚᱱᱟᱛᱷ ᱢᱩᱨᱢᱩ, OS, ᱢᱟᱱᱚᱛᱟᱱ ᱵᱟᱡᱮᱞ ᱢᱟᱹᱡᱷᱤ, ᱩᱱᱤ ᱦᱚᱸ OS retired, ᱥᱟᱨ ᱛᱤᱠᱤᱱ ᱦᱚᱸ ᱨᱤᱴᱟᱭᱟᱨᱰ᱾ ᱚᱵᱚᱥᱥᱚ ᱵᱟᱨᱭᱟ IRS ᱢᱮᱱᱟᱜ, ᱢᱤᱫᱴᱟᱝ ᱫᱚ IAS, ᱢᱤᱫᱴᱟᱝ ᱫᱚ IRS, All India Services᱾ ᱦᱳᱭ, ᱦᱳᱭ, ᱚᱱᱟᱜᱮ ᱟᱞᱚᱵᱤᱱ ᱴᱟᱭᱟᱨᱰᱚᱜᱼᱟ, ᱚᱱᱟᱜᱮ ᱢᱮᱱ ᱨᱮᱭᱟᱜ ᱫᱚ ᱚᱱᱮ ᱚᱱᱟᱜᱮ ᱛᱟᱦᱮᱸ ᱠᱟᱱᱟ᱾ ᱱᱩᱱᱟᱹᱜ ᱜᱚᱴᱟᱝ IRS ᱟᱨ ᱱᱩᱱᱟᱹᱜ ᱜᱚᱴᱟᱝ OS ᱛᱟᱞᱟᱨᱮ ᱤᱧ ᱢᱤᱫᱴᱟᱝ ᱱᱚᱱ OS ᱪᱮ ᱱᱚᱱ IRS ᱵᱟᱠᱷᱟᱱ ᱚᱱᱠᱟᱱ ᱦᱚᱲ ᱱᱚᱰᱮ ᱛᱤᱸᱜᱩ ᱠᱟᱛᱮ ᱵᱟᱨ ᱯᱷᱚᱫ ᱠᱟᱛᱷᱟᱧ ᱨᱚᱲᱮᱫᱼᱟ᱾ ᱟᱨ ᱱᱚᱣᱟ ᱫᱚ ᱦᱩᱭᱩᱜ ᱠᱟᱱᱟ ᱯᱷᱟᱹᱜᱩᱱ ᱨᱮᱭᱟᱜ ᱢᱤᱫᱴᱟᱝ ᱩᱥᱠᱟᱹᱣ ᱠᱟᱱᱟ᱾ ᱯᱷᱟᱹᱜᱩᱱ ᱢᱮᱱ ᱞᱮᱠᱷᱟᱱ ᱫᱚ 12 ᱵᱚᱸᱜᱟ ᱨᱮ ᱢᱤᱫ ᱫᱷᱟᱣ ᱜᱮ ᱦᱤᱡᱩᱜᱼᱟ ᱯᱷᱟᱹᱜᱩᱱ ᱵᱚᱸᱜᱟ᱾ ᱢᱮᱱᱠᱷᱟᱱ ᱱᱚᱣᱟ ᱯᱷᱟᱹᱜᱩᱱ ᱫᱚ ᱵᱚᱪᱷᱚᱨ ᱨᱮ 12 ᱫᱷᱟᱣ ᱯᱷᱟᱹᱜᱩᱱ ᱦᱤᱡᱩᱜᱼᱟ᱾ ᱱᱚᱝᱠᱟᱱ ᱯᱷᱟᱹᱜᱩᱱ ᱫᱚ ᱠᱟᱱ ᱯᱷᱟᱹᱜᱩᱱ ᱵᱚᱱ ᱢᱮᱱ ᱫᱟᱲᱮᱭᱟᱜᱼᱟ᱾ ᱱᱚᱣᱟ ᱫᱚ ᱦᱩᱭᱩᱜ ᱠᱟᱱᱟ ᱯᱟᱣᱟᱨᱯᱷᱩᱞ, ᱵᱟᱠᱷᱟᱱ ᱟᱹᱰᱤ ᱢᱤᱫᱴᱟᱝ ᱡᱟᱦᱟᱸ ᱜᱮ ᱯᱷᱨᱤᱠᱩᱭᱮᱱᱴᱞᱤ ᱦᱤᱡᱩᱜᱼᱟ, ᱚᱱᱟ ᱫᱚ ᱪᱮᱫ ᱵᱚ ᱢᱮᱱᱟ? ᱱᱚᱣᱟ ᱫᱚ ᱡᱩᱣᱟᱹᱱ ᱨᱮᱭᱟᱜ ᱯᱷᱟᱹᱜᱩᱱ ᱠᱟᱱᱟ᱾ ᱢᱟᱱᱮ ᱢᱤᱫᱴᱟᱝ ᱠᱟᱛᱷᱟ ᱢᱮᱱᱠᱷᱟᱱ ᱫᱚ ᱱᱮᱥ ᱟᱨᱦᱚᱸ 18 ᱵᱚᱪᱷᱚᱨ ᱦᱩᱭᱩᱜ ᱠᱟᱱᱟ, ᱢᱟᱱᱮ ᱴᱤᱱᱮᱡᱽ ᱠᱟᱱ ᱜᱮᱭᱟ᱾ ᱥᱟᱹᱨᱫᱤ ᱡᱩᱣᱟᱹᱱ ᱵᱮᱲᱟ ᱨᱮᱱᱟᱝ ᱛᱮᱦᱮᱧ ᱵᱩᱱᱤᱭᱟᱹᱫ ᱢᱟᱦᱟ ᱵᱚ ᱢᱟᱱᱟᱣᱮᱫᱼᱟ᱾ ᱱᱚᱣᱟ ᱫᱚ ᱠᱚᱢ ᱵᱷᱟᱹᱜᱤ ᱠᱟᱛᱷᱟ ᱵᱟᱝ ᱠᱟᱱᱟ᱾ ᱚᱱᱟ ᱡᱚᱥ ᱛᱮᱜᱮ ᱱᱟᱦᱟᱜ ᱛᱮᱦᱮᱧ ᱫᱚ ᱤᱧᱤᱧ ᱢᱮᱱᱮᱫᱼᱟ᱾ ᱟᱫᱚ ᱯᱷᱟᱹᱜᱩᱱ ᱵᱚᱸᱜᱟ ᱫᱚ ᱥᱟᱹᱨᱤ ᱫᱚ ᱥᱟᱹᱨᱤ ᱜᱮ ᱥᱟᱹᱜᱩᱱ ᱜᱮᱭᱟ᱾ ᱟᱨ ᱠᱚ ᱢᱮᱱᱟ ᱱᱤᱭᱟᱹ ᱵᱚᱸᱜᱟ ᱨᱮᱜᱮ ᱫᱚ ᱵᱟᱯᱞᱟ ᱵᱤᱦᱟᱹ, ᱚᱱᱟ ᱦᱚᱸ ᱚᱱᱮ ᱵᱟᱠᱚ ᱢᱮᱱᱟ, ᱢᱩᱞᱩᱠ ᱠᱷᱚᱱ ᱠᱩᱱᱟᱹᱢᱤ ᱫᱷᱟᱹᱨᱤᱡ, ᱚᱱᱟ ᱫᱚ ᱵᱟᱝ ᱠᱟᱱᱟ᱾ ᱯᱷᱟᱹᱜᱩᱱ ᱵᱚᱸᱜᱟ ᱨᱮᱫᱚ ᱠᱩᱱᱟᱹᱢᱤ ᱠᱷᱚᱱ ᱟᱢᱟᱵᱟᱹᱥᱭᱟᱹ ᱫᱷᱟᱹᱨᱤᱡ ᱦᱚᱸ ᱥᱟᱹᱜᱩᱱ ᱜᱮᱭᱟ᱾ ᱱᱚᱣᱟ ᱯᱷᱟᱹᱜᱩᱱ ᱫᱚ ᱵᱚᱪᱷᱚᱨ ᱡᱟᱠ ᱜᱮ ᱥᱟᱹᱜᱩᱱ ᱜᱮ ᱛᱟᱦᱮᱱᱟ᱾ ᱟᱫᱚ ᱢᱮᱱ ᱨᱮᱭᱟᱜ ᱠᱟᱛᱷᱟ ᱫᱚ ᱱᱚᱰᱮ ᱥᱟᱶᱛᱮ ᱟᱨᱦᱚᱸ ᱪᱮᱫ ᱵᱚᱱ ᱢᱮᱱᱮᱫᱼᱟ, ᱱᱟᱦᱟᱜ ᱱᱚᱣᱟ 100 ᱥᱮᱨᱢᱟ ᱵᱚᱱ ᱢᱟᱱᱟᱣᱮᱫᱼᱟ ᱱᱚᱣᱟ ᱚᱞᱪᱤᱠᱤ ᱨᱮᱱᱟᱜ᱾ ᱚᱞᱪᱤᱠᱤ ᱡᱟᱦᱟᱸ ᱵᱮᱱᱟᱣ ᱟᱠᱟᱱᱟ, 1925 ᱥᱟᱞ ᱨᱮ ᱵᱮᱱᱟᱣ ᱟᱠᱟᱱᱟ᱾ ᱚᱱᱟ ᱦᱚᱸ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱤᱱᱨᱮ ᱡᱩᱣᱟᱹᱱ, ᱥᱟᱹᱨᱫᱤ ᱡᱩᱣᱟᱹᱱ ᱮ ᱛᱟᱦᱮᱸ ᱠᱟᱱᱟ, ᱡᱩᱣᱟᱹᱱ ᱠᱟᱛᱮ ᱮᱱᱮ ᱱᱟᱦᱟᱜ ᱦᱟᱨᱟ ᱯᱩᱨᱟᱹᱣ ᱟᱠᱟᱱᱟ, ᱛᱚ ᱢᱟᱱᱮ ᱴᱤᱱ ᱮᱡᱽ ᱫᱚ ᱯᱟᱨᱚᱢ ᱟᱠᱟᱱᱟ᱾ 20 ᱵᱚᱪᱷᱚᱨ ᱵᱚᱭᱚᱥ ᱨᱮ ᱜᱩᱨᱩ ᱜᱚᱢᱠᱮ ᱢᱤᱫᱴᱟᱝ ᱡᱟᱹᱛᱤ ᱯᱟᱹᱨᱥᱤ ᱨᱮᱱᱟᱜ ᱚᱞᱪᱤᱠᱤ ᱚᱰᱚᱠ ᱠᱟᱛᱮ ᱟᱵᱚ ᱥᱟᱢᱟᱝ ᱨᱮ ᱫᱚᱦᱚ ᱫᱟᱲᱮᱭᱟᱫᱟ᱾ ᱱᱚᱣᱟ ᱠᱷᱚᱱ ᱢᱤᱫᱴᱟᱝ ᱟᱨᱦᱚᱸ ᱛᱤᱱᱟᱹᱜ ᱢᱟᱨᱟᱝ ᱠᱟᱛᱷᱟ ᱟᱵᱚ ᱵᱷᱤᱛᱨᱤ ᱨᱮᱦᱚᱸ ᱛᱟᱨ ᱢᱟᱱᱮ ᱦᱚᱲ ᱢᱮᱱᱟᱜ ᱠᱚᱣᱟ, ᱵᱚᱸᱜᱟ ᱞᱮᱠᱟᱱ ᱦᱚᱲ, ᱚᱱᱠᱟᱱ ᱵᱚᱸᱜᱟ ᱞᱮᱠᱟᱱ ᱦᱚᱲ ᱥᱟᱢᱟᱝ ᱛᱮᱦᱮᱧ 100 ᱥᱮᱨᱢᱟ ᱱᱚᱣᱟ ᱯᱩᱨᱟᱹᱜ ᱠᱟᱱᱟ᱾ ᱚᱠᱟ ᱦᱤᱞᱳᱜ ᱯᱟᱥᱱᱟᱣ ᱮᱱᱟ, ᱵᱟᱠᱷᱟᱱ 1925 ᱥᱟᱞ ᱠᱷᱚᱱ ᱛᱮᱦᱮᱧ ᱞᱮᱠᱷᱟ ᱞᱮᱠᱷᱟ ᱞᱮᱠᱟᱛᱮ 100 ᱥᱮᱨᱢᱟ ᱯᱩᱨᱟᱹᱜ ᱠᱟᱱᱟ᱾ 100 ᱥᱮᱨᱢᱟ ᱫᱚ ᱵᱟᱝᱟ, 100 ᱫᱚ ᱵᱟᱭ 100 ᱟᱠᱟᱱᱟ, ᱟᱹᱣᱨᱤ ᱯᱩᱨᱟᱹᱜᱼᱟ᱾ 100 ᱢᱮᱱ ᱞᱮᱠᱷᱟᱱ 100 ᱪᱟᱞᱟᱜ ᱠᱟᱱᱟ, 100 ᱫᱚ ᱵᱟᱭ ᱪᱟᱵᱟᱜ ᱠᱟᱱᱟ᱾ ᱱᱚᱣᱟ ᱫᱚ ᱟᱨᱦᱚᱸ ᱪᱟᱞᱟᱜ ᱜᱮᱭᱟ, 100 ᱪᱟᱞᱟᱣ ᱤᱫᱤᱜ ᱠᱟᱱᱟ᱾ ᱟᱫᱚ ᱠᱟᱛᱷᱟ, ᱟᱹᱰᱤ ᱜᱚᱴᱟᱝ ᱠᱟᱛᱷᱟ ᱫᱚ ᱵᱟᱝ ᱠᱟᱱᱟ᱾ ᱱᱩᱠᱩ ᱯᱷᱟᱹᱜᱩᱱ ᱜᱷᱟᱨᱚᱸᱡᱽ, ᱢᱟᱱᱮ ᱯᱷᱟᱹᱜᱩᱱ ᱡᱟᱦᱟᱸᱭ ᱱᱟᱦᱟᱜ ᱱᱚᱰᱮ ᱠᱚ ᱟᱵᱚ ᱛᱟᱞᱟ ᱨᱮᱠᱚ ᱟᱹᱜᱩᱭᱟ, ᱱᱚᱣᱟ ᱫᱚ ᱢᱤᱫᱴᱟᱝ ᱜᱷᱟᱨᱚᱸᱡᱽ ᱨᱮᱭᱟᱜ ᱢᱤᱫᱴᱟᱝ ᱢᱟᱢᱞᱟ ᱞᱮᱠᱟ ᱜᱮ ᱧᱮᱞᱚᱜᱼᱟ᱾ ᱟᱵᱚ ᱡᱩᱫᱤ ᱱᱟᱜᱟᱢ ᱯᱟᱥᱴᱟ ᱥᱮᱫ ᱱᱟᱥᱮᱱᱟᱜ ᱵᱚᱱ ᱧᱮᱞᱟ, ᱥᱤᱫᱩ ᱠᱟᱹᱱᱦᱩ ᱦᱩᱞ ᱡᱚᱠᱷᱚᱱ ᱦᱩᱭᱱᱟ, ᱚᱸᱰᱮ ᱫᱚ ᱢᱤᱫᱴᱟᱝ ᱥᱤᱫᱩ ᱠᱟᱹᱱᱦᱩ, ᱪᱟᱸᱫ ᱵᱷᱟᱭᱨᱳ ᱟᱨ ᱯᱷᱩᱞᱳ ᱡᱷᱟᱱᱳ ᱢᱤᱫᱴᱟᱝ ᱜᱷᱟᱨᱚᱸᱡᱽ ᱨᱤᱱ ᱦᱚᱲ ᱠᱚ ᱡᱚᱛᱚ ᱠᱚ ᱛᱟᱨ ᱢᱟᱱᱮ ᱠᱚ ᱛᱮᱸᱜᱮᱱ ᱮᱱᱟ ᱢᱤᱫᱴᱟᱝ ᱡᱟᱹᱛᱤ ᱠᱷᱟᱹᱛᱤᱨ, ᱫᱷᱚᱨᱚᱢ ᱠᱷᱟᱹᱛᱤᱨ, ᱫᱤᱥᱚᱢ ᱠᱷᱟᱹᱛᱤᱨ᱾ ᱱᱚᱰᱮ ᱦᱚᱸ ᱯᱷᱟᱹᱜᱩᱱ ᱱᱟᱦᱟᱜ ᱡᱟᱦᱟᱸ ᱪᱟᱞᱟᱜ ᱠᱟᱱᱟ, 18 ᱵᱚᱨᱥᱚ ᱫᱷᱟᱹᱨᱤᱡ ᱱᱤᱛᱚᱝ ᱦᱮᱡ ᱟᱠᱟᱱᱟ, ᱟᱨᱦᱚᱸ ᱪᱟᱞᱟᱜ ᱜᱮᱭᱟ ᱢᱮᱱᱛᱮ ᱤᱧᱟᱹᱜ ᱯᱟᱹᱛᱭᱟᱹᱣ᱾ ᱪᱤᱠᱟᱹᱛᱮ ᱱᱩᱠᱩᱣᱟᱜ ᱢᱚᱱᱮ ᱡᱤᱣᱤ ᱱᱩᱱᱟᱹᱜ ᱠᱮᱴᱮᱡᱟ ᱡᱮ ᱱᱚᱰᱮ ᱫᱚ ᱢᱟᱱᱮ ᱚᱠᱚᱭ ᱦᱚᱸ ᱵᱟᱫ ᱵᱟᱹᱠᱤ ᱚᱲᱟᱜ ᱨᱮᱫᱚ ᱵᱟᱹᱱᱩᱜ ᱠᱚᱣᱟ, ᱢᱟᱱᱮ ᱜᱤᱫᱽᱨᱟᱹ ᱠᱚ ᱯᱤᱫᱽᱨᱟᱹ ᱠᱚ ᱜᱷᱚᱨ ᱜᱩᱥᱴᱤ ᱥᱟᱱᱟᱢ ᱠᱚ ᱪᱷᱩᱴᱟᱹᱣ ᱟᱠᱟᱱᱟ᱾ ᱛᱟᱨ ᱢᱟᱱᱮ ᱱᱚᱣᱟ ᱯᱷᱟᱹᱜᱩᱱ ᱡᱟᱦᱟᱸ ᱞᱮᱠᱟᱛᱮ ᱛᱚᱸᱜᱮ ᱛᱟᱦᱮᱱᱟ, ᱱᱚᱣᱟ ᱜᱷᱟᱨᱚᱸᱡᱽ ᱫᱚ ᱫᱤᱱ ᱜᱮ ᱱᱚᱝᱠᱟ ᱜᱮ ᱯᱷᱟᱹᱜᱩᱱ ᱞᱮᱠᱟ ᱜᱮ ᱛᱟᱵᱚᱱ ᱥᱟᱜᱮᱱ ᱜᱮ ᱛᱟᱦᱮᱱ ᱢᱟ ᱢᱮᱱᱛᱮ ᱤᱧ ᱵᱚᱸᱜᱟ ᱵᱩᱨᱩ ᱴᱷᱮᱱ ᱤᱧ ᱱᱮᱦᱚᱨᱚᱜ ᱠᱟᱱᱟ᱾ ᱟᱨ ᱥᱟᱦᱤᱛᱛᱚ ᱮᱠᱟᱰᱮᱢᱤ ᱨᱮ ᱡᱚᱠᱷᱚᱱ ᱢᱤᱱᱟᱹᱧᱟ, ᱱᱟᱥᱮᱱᱟᱜ ᱢᱤᱫ ᱵᱟᱨ ᱯᱚᱫ ᱠᱟᱛᱷᱟᱧ ᱢᱮᱱᱟ, ᱮᱱᱟᱝ ᱱᱩᱠᱤᱱ ᱮᱱᱛᱮ ᱢᱟᱸᱜᱟᱛ ᱵᱟᱹᱵᱩ ᱛᱟᱹᱠᱤᱱ ᱠᱤᱱ ᱢᱮᱱᱮᱫ ᱛᱟᱦᱮᱸᱫᱼᱟ, ᱚᱱᱟ ᱠᱚᱨᱮ ᱦᱚᱸ ᱛᱟᱵᱚ ᱠᱟᱹᱴᱤᱡ ᱨᱤᱯᱨᱮᱡᱮᱱᱴᱮᱥᱚᱱ ᱠᱚᱢ ᱛᱟᱦᱮᱱ ᱠᱟᱱ ᱜᱮᱭᱟ᱾ ᱥᱟᱹᱨᱤ ᱫᱚ ᱥᱟᱹᱨᱤ ᱜᱮ, ᱢᱟᱲᱟᱝ ᱞᱮᱠᱟ ᱫᱤᱱ ᱫᱚ ᱵᱟᱭ ᱛᱟᱦᱮᱸ ᱜᱚᱫ ᱞᱮᱱᱟ᱾ ᱚᱱᱟᱛᱮ ᱤᱧ ᱯᱟᱹᱲᱤᱭᱟᱹ ᱨᱮ ᱱᱤᱛᱚᱝ ᱟᱹᱰᱤ ᱜᱟᱱ ᱜᱮ ᱨᱩᱴᱷᱤ ᱜᱮ ᱯᱟᱲᱟᱣ ᱟᱠᱟᱱᱟ᱾ ᱨᱩᱴᱷᱤ ᱢᱟᱱᱮ ᱱᱚᱣᱟ ᱢᱮᱱᱛᱮ ᱢᱮᱱᱟᱜᱼᱟ, ᱥᱮᱫᱟᱭ ᱫᱚ ᱴᱨᱟᱭᱵᱟᱞ ᱥᱟᱵ ᱯᱞᱟᱱ ᱠᱚᱨᱮ ᱠᱷᱚᱱ ᱯᱩᱭᱥᱟᱹ ᱧᱟᱢᱚᱜ ᱠᱟᱱ ᱛᱟᱦᱮᱸᱫ ᱱᱚᱣᱟ ᱥᱟᱦᱤᱛᱛᱚ ᱮᱠᱟᱰᱮᱢᱤ ᱮᱱᱛᱮ ᱯᱨᱳᱜᱨᱟᱢ ᱠᱚ ᱠᱚᱨᱟᱣ ᱵᱟᱠᱷᱨᱟ᱾ ᱱᱤᱭᱟᱹ ᱡᱮᱠᱷᱟᱱ ᱱᱚᱝᱠᱟᱭ ᱠᱷᱚᱨᱚᱪ ᱟᱠᱟᱫᱟ, ᱴᱟᱠᱟ ᱯᱩᱭᱥᱟᱹ ᱠᱟᱹᱣᱰᱤ ᱨᱮ ᱱᱚᱣᱟ ᱥᱚᱨᱠᱟᱨ ᱱᱚᱝᱠᱟ ᱛᱟᱵᱚᱭ ᱢᱤᱫᱴᱟᱝ ᱮ ᱴᱟᱭᱤᱴ ᱯᱷᱤᱴᱤᱝ ᱟᱠᱟᱫ ᱡᱮ ᱡᱟᱦᱟᱱᱟᱜ ᱯᱨᱳᱜᱨᱟᱢ ᱜᱮ ᱢᱤᱫᱴᱟᱝ ᱯᱨᱳᱜᱨᱟᱢ ᱞᱮ ᱵᱷᱮᱡᱟᱭᱮᱫᱼᱟ, ᱯᱨᱚᱯᱳᱡᱟᱞ ᱞᱮ ᱵᱷᱮᱡᱟᱭᱮᱫᱼᱟ, ᱚᱱᱟ ᱠᱚᱫᱚ ᱢᱟᱱᱮ ᱴᱟᱠᱟ ᱯᱩᱭᱥᱟᱹ ᱠᱟᱹᱣᱰᱤ ᱨᱮᱱᱟᱜ ᱟᱱᱟᱴ ᱛᱮ ᱚᱱᱟ ᱠᱚᱫᱚ ᱟᱯᱮ ᱫᱚ ᱢᱤᱫᱴᱟᱝ ᱠᱟᱹᱴᱤᱡ ᱠᱟᱹᱴᱤᱡ ᱯᱨᱳᱜᱨᱟᱢ᱾ ᱵᱟᱠᱷᱟᱱ ᱤᱧ ᱧᱮᱞ ᱟᱠᱟᱫᱼᱟ, ᱤᱧ ᱦᱚᱸᱧ ᱥᱮᱱ ᱟᱠᱟᱱᱟ, ᱡᱚᱫᱩᱱᱟᱛᱷ ᱵᱮᱥᱨᱟ ᱚᱢᱚᱨ ᱨᱮᱱᱟᱜ ᱠᱟᱛᱷᱟ ᱟᱱᱰᱟᱢᱟᱱ ᱱᱤᱠᱳᱵᱚᱨ ᱫᱤᱯᱚᱯᱩᱧᱡᱚ ᱨᱮᱦᱚᱸ ᱛᱟᱵᱚᱱᱟ ᱟᱵᱚᱣᱟᱜ ᱥᱟᱱᱛᱟᱲ ᱨᱮᱭᱟᱜ ᱢᱤᱫᱴᱟᱝ ᱯᱨᱳᱜᱨᱟᱢ ᱠᱚ ᱥᱟᱦᱤᱛᱛᱚ ᱮᱠᱟᱰᱮᱢᱤ ᱯᱟᱥᱴᱟ ᱥᱮᱫ ᱠᱷᱚᱱ ᱦᱩᱭᱩᱜ ᱠᱟᱱ ᱛᱟᱦᱮᱸᱫ, ᱡᱟᱦᱟᱸ ᱠᱤ ᱥᱟᱱᱛᱟᱲ ᱢᱤᱫᱴᱟᱝ ᱢᱤᱫ ᱵᱟᱨ ᱦᱚᱲ ᱜᱮ ᱨᱟᱱ ᱞᱮᱠᱟ ᱚᱸᱰᱮ ᱢᱮᱱᱟᱜ ᱠᱚᱣᱟ, ᱚᱱᱠᱟᱱ ᱡᱟᱭᱜᱟ ᱨᱮ ᱦᱩᱭ ᱫᱟᱲᱮᱭᱟᱜ ᱠᱟᱱᱟ᱾ ᱛᱚᱵᱮ ᱚᱱᱟ ᱢᱤᱫᱴᱟᱝ ᱡᱩᱜᱽ ᱛᱟᱦᱮᱸ ᱠᱟᱱᱟ, ᱚᱱᱟ ᱢᱤᱫᱴᱟᱝ ᱥᱚᱢᱚᱭ ᱛᱟᱦᱮᱸ ᱠᱟᱱᱟ, ᱚᱱᱠᱟ ᱦᱩᱭᱩᱜᱼᱟ᱾ ᱱᱤᱛ ᱡᱩᱫᱤ ᱱᱚᱝᱠᱟ ᱠᱟᱹᱴᱤᱡ ᱱᱟᱥᱮᱱᱟᱜ ᱨᱮᱦᱚᱸ ᱢᱚᱱᱮ ᱵᱚᱱ ᱢᱚᱱᱮ ᱠᱟᱱᱟ ᱡᱮ ᱯᱟᱞᱮ ᱥᱟᱱᱛᱟᱲ ᱡᱟᱹᱛᱤ ᱨᱮᱭᱟᱜ ᱯᱟᱹᱨᱥᱤ ᱫᱚ ᱯᱟᱞᱮ ᱠᱟᱹᱴᱤᱡ ᱩᱛᱤ ᱥᱩᱛᱤ ᱜᱮ ᱢᱟᱱᱮ ᱞᱚᱦᱚᱡᱩᱲᱤ ᱪᱟᱵᱟ ᱟᱠᱟᱱ ᱞᱮᱠᱟ ᱵᱚᱱ ᱵᱩᱡᱷᱟᱹᱣᱮᱫᱼᱟ᱾ ᱚᱱᱠᱟ ᱵᱚ ᱵᱩᱡᱷᱟᱹᱣ ᱜᱮᱭᱟ᱾ ᱟᱵᱚ ᱚᱱᱟ ᱵᱩᱡᱷᱟᱹᱣ ᱨᱮᱭᱟᱜ ᱢᱮᱱᱛᱮ ᱥᱮ ᱱᱤᱛᱚᱜ ᱪᱟᱨᱪᱟ ᱨᱮᱵᱚᱱ ᱪᱟᱹᱞᱩ ᱟᱠᱟᱫᱟ᱾ ᱟᱨ ᱛᱤᱱᱨᱮ ᱱᱚᱝᱠᱟ ᱵᱩᱡᱷᱟᱹᱣ ᱪᱮᱠᱟ ᱫᱚ ᱱᱟᱦᱟᱜ ᱡᱳᱨ ᱛᱮ ᱠᱮᱴᱮᱡ ᱛᱮᱜᱮ ᱦᱩᱭᱩᱜᱼᱟ᱾ ᱢᱤᱫ ᱦᱚᱲ ᱛᱤᱱᱨᱮ ᱫᱩᱠ ᱨᱮ ᱛᱟᱦᱮᱱᱟᱭ, ᱵᱤᱯᱚᱫ ᱨᱮ ᱛᱟᱦᱮᱱ, ᱩᱱ ᱡᱚᱠᱷᱟ ᱜᱮ ᱵᱚᱸᱜᱟ ᱵᱩᱨᱩ ᱫᱚ ᱵᱤᱥᱛᱤ ᱵᱚᱱ ᱩᱭᱦᱟᱹᱨᱮᱭᱟ, ᱵᱤᱥᱛᱤ ᱠᱮᱴᱮᱡ ᱛᱮ ᱛᱟᱵᱚᱱ ᱠᱟᱹᱢᱤᱭᱟ᱾ ᱟᱫᱚ ᱱᱚᱝᱠᱟ ᱵᱚ ᱢᱚᱱᱮᱭᱮᱫ ᱠᱷᱟᱱ ᱡᱚᱛᱚ ᱦᱚᱲ ᱜᱮ ᱠᱮᱴᱮᱡ ᱛᱮᱵᱚ ᱠᱟᱹᱢᱤᱭᱟ᱾ ᱥᱟᱦᱤᱛᱛᱚ ᱮᱠᱟᱰᱮᱢᱤ ᱯᱟᱥᱴᱟ ᱥᱮᱫ ᱠᱷᱚᱱ ᱟᱹᱰᱤ ᱜᱟᱱ ᱜᱮ ᱛᱟᱦᱮᱸ ᱠᱟᱱ ᱜᱮᱭᱟ, ᱢᱮᱱᱟᱜ ᱜᱮᱭᱟ, ᱠᱟᱹᱢᱤ ᱦᱚᱨᱟ ᱦᱚᱸ ᱤᱱᱠᱟᱹ ᱠᱟᱹᱴᱤᱡ ᱢᱟᱹᱴᱤᱡ ᱜᱚᱴᱟ ᱯᱟᱲᱟ ᱜᱮ ᱪᱟᱞᱟᱜ ᱠᱟᱱ ᱜᱮᱭᱟ᱾ ᱛᱚᱵᱮ ᱢᱟᱲᱟᱝ ᱞᱮᱠᱟ ᱫᱚ ᱵᱟᱭ ᱪᱟᱞᱟᱣ ᱠᱟᱱᱟ, ᱱᱚᱣᱟ ᱫᱚ ᱥᱟᱹᱨᱤ ᱠᱟᱛᱷᱟ ᱠᱟᱱ ᱜᱮᱭᱟ᱾ ᱚᱱᱟ ᱢᱮᱱᱛᱮ ᱫᱚ ᱟᱨ ᱥᱤᱨᱯᱟᱹ ᱠᱟᱛᱷᱟ ᱡᱚᱠᱷᱚᱱ ᱨᱟᱠᱟᱵ ᱠᱟᱱᱟ, ᱥᱤᱨᱯᱟᱹ ᱦᱚᱸ ᱟᱹᱰᱤ ᱜᱟᱱ ᱠᱟᱛᱷᱟ ᱚᱸᱰᱮ ᱢᱮᱱᱟᱜᱼᱟ᱾ ᱚᱱᱟ ᱫᱚ ᱦᱩᱭᱩᱜ ᱠᱟᱱᱟ ᱢᱤᱫᱴᱟᱝ ᱥᱚᱨᱮᱥ ᱥᱟᱶᱦᱮᱫ ᱨᱮᱭᱟᱜ ᱢᱤᱫᱴᱟᱝ ᱥᱤᱨᱯᱟᱹ ᱠᱟᱱᱟ, ᱚᱱᱚᱞᱤᱭᱟᱹ᱾ ᱟᱨ ᱱᱤᱛ ᱟᱵᱚ ᱩᱲᱤᱥᱥᱟ ᱯᱟᱥᱴᱟ ᱥᱮᱫ ᱠᱷᱚᱱ ᱧᱮᱞ ᱟᱠᱟᱱᱟ, ᱥᱟᱦᱤᱛᱛᱚ ᱵᱩᱦᱤ ᱜᱮ ᱠᱟᱹᱴᱤᱡ ᱟᱹᱰᱤ ᱚᱵᱷᱟᱵᱽ᱾ ᱵᱩᱦᱤ ᱢᱮᱱ ᱞᱮᱠᱷᱟᱱ ᱫᱚ ᱯᱮᱭᱟ ᱠᱮᱴᱮᱜᱚᱨᱤ, ᱯᱩᱱᱭᱟᱹ ᱠᱮᱴᱮᱜᱚᱨᱤ ᱨᱮ ᱟᱵᱚ ᱯᱩᱨᱚᱥᱠᱟᱨ ᱠᱚ ᱧᱟᱢᱟ, ᱢᱤᱫᱴᱟᱝ ᱫᱚ ᱢᱮᱱ ᱮᱣᱟᱨᱰ, ᱢᱤᱫᱴᱟᱝ ᱫᱚ ᱵᱟᱞ ᱥᱟᱦᱤᱛᱛᱚ ᱮᱣᱟᱨᱰ, ᱢᱤᱫᱴᱟᱝ ᱫᱚ ᱡᱩᱵᱚ ᱯᱩᱨᱚᱥᱠᱟᱨ, ᱢᱤᱫᱴᱟᱝ ᱫᱚ ᱴᱨᱟᱱᱥᱞᱮᱥᱚᱱ᱾ ᱤᱧ ᱢᱮᱱᱟ ᱢᱮᱱ ᱯᱩᱨᱚᱥᱠᱟᱨ ᱵᱟᱠᱷᱨᱟ ᱫᱚ ᱟᱹᱰᱤ ᱜᱟᱱ ᱜᱮ ᱛᱟᱵᱚᱱ ᱱᱤᱛᱚᱝ ᱫᱚ ᱚᱱᱟ ᱱᱤᱭᱚᱢ ᱠᱟᱹᱱᱩᱱ ᱠᱚ ᱵᱟᱲᱦᱟᱣ ᱠᱟᱱᱟ, ISBN code ᱞᱟᱜᱟᱣ ᱠᱟᱛᱮ ᱪᱷᱟᱯᱟ ᱠᱚᱜ ᱢᱟ ᱫᱮᱥ ᱠᱷᱚᱱ ᱫᱚ᱾ ISBN code ᱡᱟᱦᱟᱸ ᱠᱤ ᱢᱤᱫᱴᱟᱝ ᱫᱚ ᱠᱚᱢᱯᱟᱞᱥᱟᱨᱤ ᱢᱤᱫᱴᱟᱝ ᱫᱟᱜ ᱞᱟᱜᱟᱣ ᱛᱮ ᱦᱩᱭᱩᱜᱼᱟ᱾ ᱚᱱᱟ ᱥᱟᱶᱛᱮ ᱠᱨᱤᱭᱮᱴᱤᱵᱷ ᱞᱤᱴᱟᱨᱮᱪᱟᱨ ᱦᱩᱭᱩᱜ ᱠᱟᱱᱟ᱾ ᱠᱨᱤᱭᱮᱴᱤᱵᱷ ᱥᱮᱫᱟᱭ ᱞᱮᱠᱟ ᱴᱨᱮᱰᱤᱥᱚᱱᱟᱞ ᱜᱚᱞᱯᱚ ᱦᱚᱸ ᱵᱟᱭ ᱛᱟᱦᱮᱱᱟ᱾ ᱥᱮᱫᱟᱭᱟᱜ ᱜᱚᱞᱯᱚ ᱨᱮᱦᱚᱸ ᱢᱤᱫᱴᱟᱝ ᱴᱩᱭᱤᱥᱴ, ᱱᱮᱛᱟᱨ ᱫᱚ ᱱᱟᱣᱟ ᱴᱩᱭᱤᱥᱴ ᱦᱩᱭ ᱟᱵᱚᱱᱟ, ᱚᱱᱟ ᱫᱚ ᱠᱨᱤᱭᱮᱥᱚᱱ᱾ ᱮᱱᱟᱝ ᱱᱩᱠᱩ ᱢᱟᱹᱭ ᱜᱤᱫᱽᱨᱟᱹ ᱠᱚ ᱵᱟᱠᱷᱟᱱ ᱦᱟᱸᱰᱮ ᱠᱚᱞᱮᱡᱽ ᱠᱩᱲᱤ ᱠᱚᱧ ᱢᱮᱛᱟ ᱠᱚ ᱠᱟᱱ ᱛᱟᱦᱮᱸᱫ, ᱢᱤᱫᱴᱟᱝ ᱦᱩᱰᱤᱧ ᱦᱩᱰᱤᱧ ᱜᱤᱫᱽᱨᱟᱹ ᱠᱟᱹᱦᱱᱤ ᱟᱵᱚ ᱥᱟᱨᱟ ᱜᱷᱟᱹᱲᱤᱡ ᱵᱚᱱ ᱢᱮᱱᱟ, ᱢᱤᱫᱴᱟᱝ ᱦᱚᱨᱚ ᱟᱨ ᱠᱩᱞᱟᱹᱭ ᱫᱟᱹᱲ ᱦᱮᱯᱨᱟᱣ ᱨᱮ᱾ ᱱᱤᱛᱚᱜ ᱫᱚ ᱢᱤᱫᱴᱟᱝ ᱦᱚᱨᱚ ᱫᱚ ᱵᱟᱭ ᱦᱮᱨᱟᱣᱟ, ᱪᱮ ᱠᱩᱞᱟᱹᱭ ᱦᱚᱸ ᱵᱟᱭ ᱦᱮᱨᱟᱣᱟ, ᱵᱟᱱᱟᱨ ᱜᱮᱠᱤᱱ ᱫᱟᱲᱮᱭᱟᱜᱼᱟ᱾ ᱣᱤᱱ ᱣᱤᱱ ᱥᱤᱪᱩᱭᱮᱥᱚᱱ, ᱚᱱᱮ ᱚᱱᱠᱟᱱ ᱴᱩᱭᱤᱥᱴ ᱟᱹᱜᱩ ᱛᱮ ᱦᱩᱭᱩᱜᱼᱟ᱾ ᱟᱨ ᱚᱱᱠᱟᱱ ᱴᱩᱭᱤᱥᱴ ᱞᱮ ᱮᱱᱟᱝ ᱜᱮ ᱛᱟᱵᱚᱱ ᱠᱨᱤᱭᱮᱴᱤᱵᱷ ᱞᱤᱴᱟᱨᱮᱪᱟᱨ ᱢᱮᱱᱛᱮ ᱵᱟᱲᱟᱭᱟ᱾ ᱟᱫᱚ ᱱᱚᱝᱠᱟᱱᱟᱜ ᱠᱟᱛᱷᱟ ᱦᱚᱸ ᱟᱹᱰᱤ ᱜᱟᱱ ᱢᱮᱱᱟᱜᱼᱟ᱾ ᱱᱚᱣᱟ ᱫᱚ ᱛᱮᱦᱮᱧ ᱯᱷᱟᱹᱜᱩᱱ ᱥᱟᱹᱜᱩᱱ ᱫᱤᱱ ᱦᱤᱥᱟᱹᱵ ᱛᱮ ᱢᱤᱫᱴᱟᱝ ᱨᱟᱹᱥᱠᱟᱹ ᱛᱮ ᱱᱚᱣᱟ ᱠᱟᱛᱷᱟ ᱠᱚᱧ ᱢᱮᱱ ᱤᱫᱤᱭᱟ᱾ ᱟᱨ ᱟᱞᱮ ᱠᱚᱦᱚᱸ ᱮᱱᱟᱝ ᱩᱱᱠᱤᱱ ᱢᱟᱸᱜᱟᱛ ᱵᱟᱹᱵᱩ ᱛᱟᱹᱠᱤᱱ ᱢᱮᱱ ᱠᱮᱫ ᱞᱮᱠᱟ, ᱟᱹᱰᱤ ᱦᱚᱲ ᱛᱟᱵᱚᱱ ᱮᱣᱟᱨᱰ ᱠᱚ ᱵᱟᱠᱚ ᱥᱮᱴᱮᱨ ᱫᱟᱲᱮᱭᱟᱜ ᱠᱟᱱᱟ᱾ ᱪᱤᱠᱟᱹᱛᱮ ᱱᱟᱦᱟᱜ ᱱᱤᱛᱚᱜ ᱩᱱᱠᱩ ᱠᱚᱦᱚᱸ ᱟᱹᱰᱤ ᱞᱚᱦᱚᱡᱩᱨᱤ ᱵᱟᱠᱷᱟᱱ ᱢᱟᱱᱮ ᱦᱚᱲᱢᱚ ᱨᱮᱭᱟᱜ ᱚᱥᱩᱠ ᱪᱮ ᱟᱨ ᱵᱟᱠᱷᱟᱱ ᱵᱚᱭᱚᱥ ᱨᱮᱱᱟᱜ ᱞᱟᱦᱟᱱᱛᱤ ᱤᱫᱤ ᱠᱟᱛᱮ ᱩᱱᱠᱩ ᱦᱚᱸ ᱱᱚᱣᱟ ᱠᱚᱨᱮ ᱵᱟᱠᱚ ᱥᱮᱞᱮᱫ ᱫᱟᱲᱮᱭᱟᱜ ᱠᱟᱱᱟ᱾ ᱟᱞᱮ ᱠᱚᱦᱚᱸ ᱚᱱᱠᱟᱛᱮ ᱵᱟᱹᱭ ᱵᱟᱹᱭ ᱛᱮ ᱱᱟᱦᱟᱜ ᱚᱱᱟ ᱢᱚᱦᱰᱟ ᱛᱮᱞᱮ ᱞᱟᱭᱤᱱ ᱨᱮᱞᱮ ᱞᱟᱜᱟᱣ ᱟᱠᱟᱱ ᱜᱮᱭᱟ᱾ ᱛᱚᱵᱮ ᱩᱱᱟᱹᱜ ᱞᱚᱜᱚᱱ ᱫᱚ ᱵᱟᱞᱮ ᱪᱟᱞᱟᱜᱼᱟ, ᱪᱮᱫᱟᱜ ᱥᱮ ᱢᱚᱱ ᱡᱳᱨ ᱠᱮᱴᱮᱡ ᱡᱳᱨ ᱟᱯᱮ ᱠᱚᱣᱟᱜ ᱱᱚᱜᱼᱚ ᱱᱚᱝᱠᱟ ᱢᱮᱫᱦᱟ ᱠᱚ ᱧᱮᱞ ᱠᱟᱛᱮ᱾ ᱟᱨ ᱪᱷᱩᱴᱟᱹᱣ ᱟᱠᱟᱱ ᱜᱮᱭᱟ ᱵᱚᱱ, ᱵᱟᱵᱚ ᱧᱮᱞ ᱧᱟᱢ ᱜᱮᱭᱟ ᱚᱠᱚᱭᱟᱜ ᱤᱭᱟᱹ ᱦᱚᱸ᱾ ᱟᱹᱰᱤ ᱜᱟᱱ ᱠᱚ ᱚᱞ ᱛᱚᱞᱮᱫ ᱜᱮᱭᱟ, ᱵᱟᱠᱚ ᱪᱷᱟᱯᱟ ᱫᱟᱲᱮᱭᱟᱜᱼᱟ᱾ ᱪᱷᱟᱯᱟ ᱞᱮ ᱨᱮᱦᱚᱸ ᱢᱤᱫᱴᱟᱝ ᱚᱱᱮ ᱮᱱᱟᱝ ᱢᱮᱱ ᱠᱮᱫ ᱞᱮᱠᱟ, ᱢᱤᱫᱴᱟᱝ ᱯᱩᱭᱥᱟᱹ ᱚᱠᱚᱭᱟᱜ ᱨᱟᱹᱥᱠᱟᱹ ᱡᱩᱫᱤ ᱢᱮᱱᱟᱜᱼᱟ, ᱱᱤᱡᱮᱨᱟᱜ ᱡᱚᱢ ᱠᱟᱛᱮ ᱥᱟᱫᱚᱢ ᱥᱟᱢᱟᱝ ᱨᱮ ᱫᱚᱱ ᱵᱟᱲᱟ ᱟᱹᱪᱩᱨᱚᱜ, ᱵᱟᱭ ᱡᱤᱨᱟᱹᱜ ᱠᱟᱱᱟ ᱢᱮᱱᱛᱮ, ᱩᱱᱤ ᱮᱱᱟᱝ ᱛᱟᱦᱚᱞᱮ ᱚᱱᱚᱞᱤᱭᱟᱹ ᱦᱩᱭ ᱫᱟᱲᱮᱭᱟᱜᱼᱟ, ᱵᱟᱠᱷᱟᱱ ᱢᱤᱫᱴᱟᱝ ᱵᱩᱦᱤ ᱪᱷᱟᱯᱟ ᱫᱟᱲᱮᱭᱟᱜᱼᱟ᱾ ᱵᱩᱦᱤ ᱪᱷᱟᱯᱟ ᱟᱸᱴ ᱜᱮᱭᱟ, ᱯᱩᱛᱷᱤ ᱯᱟᱛᱷᱟᱢ ᱠᱚ ᱠᱟᱹᱴᱤᱡ ᱪᱷᱟᱯᱟ ᱫᱚ ᱟᱞᱜᱟ ᱜᱮᱭᱟ, ᱟᱹᱰᱤ ᱦᱚᱲ ᱪᱷᱟᱯᱟ ᱫᱚ᱾ ᱟᱨ ᱚᱱᱟ ᱯᱟᱛᱷᱟᱢ ᱫᱚ ᱢᱤᱫᱴᱟᱝ ᱱᱟᱣᱟ ᱱᱟᱣᱟ ᱚᱱᱚᱞᱤᱭᱟᱹᱭ ᱥᱤᱨᱡᱚᱱ ᱫᱟᱲᱮᱭᱟᱠᱚᱣᱟ᱾ ᱟᱨ ᱱᱟᱣᱟ ᱥᱤᱨᱡᱚᱱ, ᱚᱱᱚᱞᱤᱭᱟᱹ ᱥᱤᱨᱡᱚᱱ ᱞᱟᱹᱜᱤᱫ ᱛᱮ ᱠᱷᱟᱱ ᱫᱚ ᱯᱟᱛᱷᱟᱢ ᱟᱨ ᱱᱚᱝᱠᱟᱱᱟᱜ ᱢᱤᱫᱴᱟᱝ ᱢᱚᱱᱛᱷᱞᱤ ᱢᱮᱜᱟᱡᱤᱱ, ᱠᱳᱣᱟᱨᱴᱟᱨᱞᱤ ᱢᱮᱜᱟᱡᱤᱱ ᱵᱟᱠᱷᱟᱱ ᱡᱟᱦᱟᱱᱟᱜ ᱦᱟᱯ ᱤᱭᱟᱨᱞᱤ ᱢᱮᱜᱟᱡᱤᱱ ᱫᱚ ᱱᱤᱦᱟᱹᱛᱤ ᱜᱮ ᱢᱤᱫᱴᱟᱝ ᱚᱱᱟ ᱨᱮᱱᱟᱜ ᱠᱚᱱᱴᱨᱤᱵᱤᱭᱩᱥᱚᱱ ᱢᱮᱱᱟᱜᱼᱟ᱾ ᱟᱵᱚ ᱦᱚᱲ ᱥᱚᱝᱵᱟᱫ ᱛᱟᱦᱮᱸ ᱠᱟᱱᱟ, ᱚᱠᱚᱭ ᱢᱟᱲᱟᱝ ᱛᱮ ᱛᱟᱦᱮᱸ ᱠᱟᱱᱟ ᱰᱚᱠᱴᱚᱨ ᱰᱚᱢᱟᱱ ᱥᱟᱦᱩ ᱥᱚᱢᱮᱛ, ᱚᱱᱟ ᱛᱟᱭᱚᱢ ᱛᱮ ᱦᱮᱡ ᱮᱱᱟ ᱱᱩᱭ ᱛᱟᱵᱚ ᱱᱩᱭ ᱵᱟᱵᱩᱞᱟᱞ ᱢᱩᱨᱢᱩ ᱟᱹᱫᱤᱵᱟᱹᱥᱤ, ᱱᱤᱛ ᱫᱚ ᱢᱮᱱᱟᱭᱟ ᱛᱟᱵᱚ ᱪᱩᱰᱟᱹ ᱥᱚᱨᱮᱱ ᱥᱤᱯᱟᱹᱦᱤ᱾ ᱩᱱᱠᱩ ᱠᱚ ᱚᱱᱟ ᱦᱚᱲ ᱥᱚᱝᱵᱟᱫ ᱡᱟᱦᱟᱸ ᱛᱤᱱᱟᱹᱜ ᱥᱚᱝᱵᱟᱫ ᱛᱟᱦᱮᱸ ᱵᱟᱭ ᱛᱟᱦᱮᱸ ᱠᱟᱱᱟ, ᱚᱱᱟ ᱫᱚ ᱚᱱᱚᱞᱤᱭᱟᱹ ᱥᱤᱨᱡᱚᱱ ᱨᱮ ᱩᱱᱟᱹᱜ ᱠᱟᱹᱢᱤ ᱮᱢ ᱟᱠᱟᱫ, ᱩᱱᱟᱹᱜ ᱚᱱᱚᱞᱤᱭᱟᱹ ᱵᱮᱱᱟᱣ ᱫᱟᱲᱮ ᱟᱠᱟᱫ ᱠᱚᱣᱟ᱾ ᱟᱫᱚ ᱤᱧ ᱦᱚᱧ ᱠᱷᱚᱡᱚᱜ ᱠᱟᱱᱟ, ᱱᱚᱣᱟ ᱯᱷᱟᱹᱜᱩᱱ ᱨᱮᱦᱚᱸ ᱚᱱᱠᱟ ᱢᱤᱫᱴᱟᱝ ᱠᱚᱞᱚᱢ, ᱢᱤᱫᱴᱟᱝ ᱞᱤᱴᱟᱨᱮᱪᱟᱨ, ᱞᱤᱴᱟᱨᱟᱨᱤ ᱢᱤᱫᱴᱟᱝ ᱠᱚᱞᱚᱢ ᱛᱟᱦᱮᱸ ᱢᱟ, ᱥᱚ ᱫᱮᱴ ᱢᱤᱫᱴᱟᱝ ᱚᱱᱟ ᱨᱮᱦᱚᱸ ᱠᱤᱪᱷᱤ ᱟᱠᱚᱣᱟᱜ ᱢᱤᱫᱴᱟᱝ ᱦᱩᱰᱤᱧ ᱜᱤᱫᱽᱨᱟᱹ ᱵᱟᱠᱷᱟᱱ ᱡᱟᱦᱟᱸᱭ ᱠᱩᱲᱤ ᱠᱚ ᱠᱚᱲᱟ ᱠᱚ ᱱᱟᱦᱟᱜ ᱠᱚ ᱚᱞᱚᱜ ᱠᱟᱱᱟ ᱠᱚ, ᱚᱞᱮᱫᱼᱟ ᱠᱚ, ᱟᱠᱚᱣᱟᱜ ᱚᱱᱚᱞ ᱚᱱᱟ ᱨᱮᱠᱚ ᱧᱮᱞ ᱧᱟᱢ ᱞᱮᱠᱷᱟᱱ ᱚᱱᱟ ᱦᱚᱸ ᱢᱤᱫᱴᱟᱝ ᱱᱟᱣᱟ ᱛᱮ ᱢᱤᱫᱴᱟᱝ ᱨᱤᱪ ᱦᱤᱡᱩᱜᱼᱟ, ᱨᱩᱢᱩᱞ ᱦᱤᱡᱩᱜᱼᱟ, ᱨᱟᱹᱥᱠᱟᱹ ᱦᱤᱡᱩᱜᱼᱟ᱾ ᱤᱧ ᱟᱞᱮ ᱠᱚ ᱥᱟᱨ ᱛᱟᱹᱠᱤᱱ ᱦᱚᱸ ᱢᱮᱱᱟᱜ ᱠᱤᱱᱟ, ᱰᱤᱠᱥᱱᱟᱨᱤ ᱢᱤᱫᱴᱟᱝ ᱵᱮᱱᱟᱣ, ᱩᱲᱤᱭᱟ ᱥᱟᱱᱛᱟᱲᱤ ᱤᱝᱞᱤᱥ ᱰᱤᱠᱥᱱᱟᱨᱤ ᱩᱲᱤᱥᱥᱟ ᱥᱚᱨᱠᱟᱨ ᱪᱷᱟᱯᱟ ᱟᱠᱟᱫ 3 ᱵᱷᱚᱞᱩᱢᱥ᱾ ᱟᱞᱮ